ᱥᱟᱱᱟᱢ ᱠᱚᱜᱮ ᱡᱚᱦᱟᱨ᱾ ᱡᱚᱦᱟᱨ᱾ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱛᱚᱵᱮ ᱟᱹᱞᱤᱧ᱾ ᱟᱨ ᱛᱮᱦᱮᱧ ᱫᱚ ᱛᱟᱨᱟᱥᱤᱧ ᱵᱮᱲᱟ ᱠᱷᱚᱱ, ᱟᱨ ᱱᱤᱛᱚᱜ ᱥᱮᱱᱚᱜ ᱠᱟᱱᱟᱞᱮ ᱱᱟᱦᱟᱜ ᱢᱮᱞᱟ᱾ ᱟᱨ ᱛᱮᱦᱮᱧ ᱫᱚ ᱞᱟᱦᱟ ᱵᱷᱤᱰᱤᱭᱳ ᱨᱮ ᱞᱟᱹᱭ ᱞᱮᱫ ᱯᱮᱭᱟᱹᱧ ᱡᱮ ᱪᱟᱸᱫᱤᱯᱩᱨ ᱨᱮ ᱵᱤᱪ ᱯᱷᱮᱥᱴᱤᱵᱷᱟᱞ ᱪᱟᱹᱞᱩᱜ ᱠᱟᱱᱟ, ᱛᱚ ᱚᱸᱰᱮ ᱜᱮ ᱫᱟᱬᱟ ᱵᱟᱲᱟ ᱥᱮᱱ ᱦᱩᱭᱩᱜ ᱠᱟᱱᱟ ᱱᱟᱦᱟᱜ᱾ ᱱᱚᱣᱟ ᱵᱟᱦᱟᱱᱟ ᱨᱮ ᱠᱟᱹᱴᱤᱡ ᱪᱩᱞᱩᱝ ᱪᱟᱸᱫᱤᱯᱩᱨ ᱠᱷᱚᱱ ᱦᱚᱸ ᱫᱟᱬᱟ ᱵᱟᱲᱟ ᱦᱩᱭᱩᱜᱼᱟ᱾ ᱟᱨ ᱛᱮᱦᱮᱧᱟᱜ ᱜᱮᱴᱟᱯ ᱧᱮᱞ ᱛᱟᱵᱚᱱ ᱯᱮ, ᱪᱮᱫᱠᱟ ᱧᱮᱞᱚᱜ ᱠᱟᱱᱟ᱾ ᱴᱮᱱ ᱴᱮᱱᱟ᱾ ᱟᱨ ᱤᱧᱟᱹᱜ ᱛᱟᱭᱱᱚᱢ ᱨᱮ ᱢᱮᱱᱟᱭᱟ ᱱᱟᱦᱟᱜ ᱟᱨ ᱢᱤᱫ ᱦᱚᱲ, ᱱᱚᱜᱼᱚᱭ ᱩᱱᱤᱭᱟᱜ ᱫᱚ ᱥᱮᱢ ᱜᱮ᱾ ᱛᱚ ᱪᱚᱞᱚ, ᱦᱳᱭ᱾ ᱩᱰᱩᱠᱚᱜ ᱠᱟᱱᱟᱞᱮ ᱱᱟᱦᱟᱜ᱾ ᱛᱚ ᱠᱟᱹᱴᱤᱡ ᱠᱟᱹᱴᱤᱡ ᱥᱮᱭᱟᱨᱮᱫ ᱯᱮᱭᱟᱞᱮ, ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱥᱟᱭᱮᱫ ᱞᱤᱧ ᱠᱩᱥᱤᱭᱟᱜ ᱯᱮ ᱱᱟᱦᱟᱜ᱾ ᱟᱨ ᱟᱯᱮ ᱦᱚᱸ ᱪᱚᱞᱚ ᱟᱞᱮ ᱥᱟᱶ ᱛᱮᱜᱮ ᱪᱟᱸᱫᱤᱯᱩᱨ ᱫᱟᱬᱟᱱ᱾ ᱮᱠᱫᱚᱢ, ᱮᱠᱫᱚᱢ᱾ ᱟᱢᱟᱜ ᱠᱤ ᱯᱷᱳᱱ ᱪᱟᱨᱡᱽ ᱨᱮ ᱵᱮᱥᱤ? ᱦᱳᱭ, ᱚᱱᱟ ᱠᱷᱟᱹᱛᱤᱨ ᱛᱮ ᱟᱹᱜᱩ ᱠᱟᱹᱧ᱾ ᱯᱷᱟᱭᱱᱟᱞᱤ ᱦᱮᱡ ᱥᱮᱴᱮᱨ ᱦᱩᱭ ᱠᱟᱱᱟᱞᱮ ᱱᱟᱦᱟᱜ ᱪᱟᱸᱫᱤᱯᱩᱨ ᱛᱮ᱾ ᱵᱤᱪ ᱫᱷᱟᱨᱮ ᱫᱚ ᱵᱟᱝᱟ, ᱢᱟᱱᱮ ᱱᱚᱰᱮ ᱯᱟᱨᱠᱤᱝ ᱠᱮᱜᱼᱟ ᱞᱮ ᱜᱟᱹᱰᱤ ᱠᱚ᱾ ᱛᱚ ᱱᱚᱜᱼᱚᱭ ᱥᱮᱱᱚᱜ ᱠᱟᱱᱟᱞᱮ ᱱᱟᱦᱟᱜ, ᱟᱨ ᱰᱮᱠᱳᱨᱮᱥᱚᱱ ᱟᱠᱟᱫ ᱠᱚ, ᱧᱮᱞ ᱛᱟᱵᱚᱱ ᱯᱮ᱾ ᱱᱤᱛᱚᱜ ᱢᱟ ᱛᱤᱠᱤᱱ ᱵᱮᱲᱟ, ᱢᱟᱱᱮ ᱥᱚᱨᱤ, ᱛᱤᱠᱤᱱ ᱫᱚ ᱵᱟᱝᱟ, ᱢᱟᱱᱮ ᱱᱤᱛᱚᱜ ᱫᱚ ᱟᱹᱣᱨᱤ ᱵᱮᱥ ᱞᱮᱠᱟ ᱵᱟᱝ ᱧᱩᱛ ᱟᱠᱟᱱᱟ, ᱛᱚ ᱚᱱᱟ ᱠᱷᱟᱹᱛᱤᱨ ᱛᱮ ᱢᱟᱱᱮ ᱟᱞᱚ ᱨᱮ ᱩᱱᱟᱹᱜ ᱴᱟ ᱵᱟᱝ ᱵᱩᱡᱷᱟᱹᱜ ᱠᱟᱱᱟ ᱱᱟ, ᱵᱟᱝᱠᱷᱟᱱ ᱟᱹᱰᱤ ᱪᱚᱨᱚᱠ ᱜᱮ ᱧᱮᱞ ᱠᱚᱜᱼᱟ᱾ ᱢᱟᱢᱟ, ᱚᱠᱟᱨᱮ ᱦᱮᱡ ᱠᱟᱱᱟᱢ ᱛᱮᱦᱮᱧ ᱫᱚ? ᱱᱩᱭ ᱫᱚ ᱦᱩᱭ ᱯᱚᱨᱮ ᱫᱚ ᱢᱤᱫ ᱡᱚᱠᱷᱟ ᱵᱟᱭ ᱦᱮᱡ ᱠᱟᱱᱟ ᱵᱟᱝ ᱪᱟᱸᱫᱤᱯᱩᱨ? ᱵᱟᱞᱟᱝ ᱟᱹᱜᱩ ᱠᱟᱫᱮᱭᱟ ᱞᱟᱝ᱾ ᱯᱷᱟᱨᱥᱴ ᱴᱟᱭᱤᱢ ᱵᱤᱴᱤᱭᱟᱜ ᱪᱟᱸᱫᱤᱯᱩᱨ ᱫᱟᱬᱟᱱ᱾ ᱛᱚ ᱪᱚᱞᱚ᱾ ᱪᱟᱞᱟᱜ, ᱪᱟᱞᱟᱜ᱾ ᱱᱚᱰᱮ ᱫᱚ ᱚᱞ ᱟᱠᱟᱱᱟ ᱥᱩᱵᱚᱨᱱᱚ ᱵᱮᱲᱟᱵᱷᱩᱢᱤ ᱢᱚᱦᱳᱛᱥᱚᱵ ᱪᱟᱸᱫᱤᱯᱩᱨ᱾ ᱟᱫᱚ ᱵᱤᱪ ᱯᱷᱮᱥᱴᱤᱵᱷᱟᱞ ᱦᱤᱥᱟᱹᱵ ᱛᱮᱜᱮ ᱟᱞᱮ ᱵᱟᱲᱟᱭ ᱜᱮᱭᱟᱞᱮ᱾ ᱦᱮᱸ᱾ ᱠᱤᱱᱛᱩ ᱧᱩᱛᱩᱢ ᱟᱠᱟᱫᱼᱟ ᱠᱚ᱾ ᱟᱨ ᱵᱟᱞᱮᱥᱚᱨ ᱨᱮ ᱥᱩᱵᱚᱨᱱᱚ ᱨᱮᱠᱷᱟ ᱜᱟᱰᱟ ᱢᱮᱱᱟᱜ ᱛᱟᱞᱮᱭᱟ᱾ ᱦᱳᱭ᱾ ᱚᱠᱚᱭ ᱠᱚᱯᱮ ᱵᱟᱰᱟᱭ ᱜᱮᱭᱟ ᱯᱮ, ᱯᱷᱮᱢᱟᱥ ᱜᱮᱭᱟ ᱠᱟᱹᱴᱤᱡ ᱪᱩᱞᱩᱝ᱾ ᱥᱚᱵᱚᱨᱱᱟᱠᱷᱟ ᱜᱟᱰᱟ᱾ ᱚᱱᱟ ᱫᱚ? ᱦᱳᱭ, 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 ᱦᱳᱭ᱾ ᱟᱨ ᱱᱤᱛᱚᱜ ᱠᱟᱹᱴᱤᱡ ᱪᱩᱞᱩᱝ ᱥᱤᱝᱜᱮᱞ, ᱢᱟᱱᱮ ᱫᱤᱱ ᱜᱮᱭᱟ ᱥᱮ, ᱛᱚ ᱵᱟᱝ ᱧᱮᱞᱚᱜ ᱠᱟᱱᱟ ᱴᱷᱤᱠ ᱥᱮ᱾ ᱵᱟᱠᱷᱟᱱ ᱞᱟᱭᱤᱴ ᱯᱷᱟᱭᱤᱴ ᱠᱚ ᱠᱟᱜ ᱠᱚ, ᱟᱹᱰᱤ ᱪᱚᱨᱚᱠ ᱡᱚᱛᱚ ᱠᱚᱨᱟᱣ ᱫᱚ ᱠᱚᱨᱟᱣ ᱠᱟᱜ ᱠᱚ᱾ ᱟᱨ ᱞᱟᱭᱤᱴ ᱟᱹᱞᱤᱧ ᱦᱚᱸ ᱞᱟᱦᱟ ᱨᱮᱜᱮ ᱥᱮᱴᱮᱨ ᱟᱠᱟᱱᱟᱞᱤᱧ, ᱛᱟᱠᱤ ᱵᱤᱴᱤ ᱢᱮᱱᱟᱭᱟ ᱥᱮ, ᱛᱚ ᱞᱚᱜᱚᱱ ᱞᱚᱜᱚᱱ ᱱᱚᱣᱟ ᱠᱚᱫᱚ᱾ ᱦᱳᱭ, ᱞᱚᱜᱚᱱ ᱞᱚᱜᱚᱱ ᱧᱮᱞ ᱠᱟᱛᱮ ᱞᱚᱜᱚᱱ ᱞᱚᱜᱚᱱ ᱨᱩᱣᱟᱹᱲᱟᱞᱤᱧ, ᱠᱟᱨᱚᱱ ᱦᱚᱨᱴᱟ ᱯᱩᱨᱟᱹ ᱯᱷᱟᱸᱠᱟ ᱜᱮᱭᱟ᱾ ᱯᱷᱟᱸᱠᱟ᱾ ᱛᱚ ᱨᱮᱭᱟᱲ ᱫᱚᱢᱮ ᱵᱩᱡᱷᱟᱹᱜ ᱜᱮᱭᱟ᱾ ᱛᱚ ᱱᱚᱜᱼᱚᱭ ᱞᱟᱭᱴᱤᱝ ᱠᱚ ᱟᱹᱰᱤ ᱪᱚᱨᱚᱠ ᱠᱚᱨᱟᱣ ᱠᱟᱜ ᱠᱚ ᱡᱮ, ᱛᱚ ᱚᱠᱚᱭ ᱧᱤᱫᱟᱹ ᱵᱮᱲᱟ ᱦᱤᱡᱩᱜ ᱟᱠᱚ, ᱩᱱᱤ ᱫᱚ ᱟᱹᱰᱤ ᱪᱚᱨᱚᱠ ᱜᱮ ᱵᱷᱤᱭᱩ ᱧᱟᱢᱟᱭ ᱱᱟ᱾ ᱦᱳᱭ᱾ ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ, ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱢᱮᱱᱟᱜᱼᱟ᱾ ᱪᱚᱞᱚ ᱧᱮᱞ ᱞᱮᱜᱮ ᱵᱚᱱ᱾ ᱟᱞᱮ ᱡᱮ ᱞᱟᱹᱭ ᱜᱮᱭᱟ ᱠᱚ DRDO, ᱦᱮᱸ᱾ ᱵᱟᱞᱮᱥᱚᱨ ᱟᱞᱮ ᱱᱚᱰᱮ ᱢᱤᱫᱴᱤᱡ ᱢᱮᱱᱟᱜ ᱛᱟᱞᱮᱭᱟ DRDO, ᱚᱱᱟᱜᱮ ᱱᱚᱰᱮ ᱯᱷᱮᱢᱟᱥ ᱜᱮᱭᱟ ᱟᱨ ᱟᱞᱮ ᱦᱚᱸ ᱥᱮᱯᱴᱤ ᱯᱷᱤᱞ ᱜᱮᱭᱟᱞᱮ᱾ ᱚᱱᱟ ᱫᱮᱠᱷᱟ ᱠᱚ ᱢᱮ ᱢᱤᱫᱴᱤᱡ ᱢᱤᱫᱴᱤᱡ, ᱡᱚᱛᱚ ᱯᱨᱟᱭ ᱫᱚ ᱵᱟᱰᱟᱭ ᱜᱮᱭᱟ ᱯᱮ᱾ ᱪᱮᱫ ᱞᱟᱹᱭ ᱜᱮᱭᱟ ᱠᱚ ᱱᱚᱣᱟ ᱫᱚ? ᱴᱮᱝᱠ᱾ ᱦᱮᱸ᱾ ᱚᱱᱟ ᱠᱚᱫᱚ ᱛᱟᱦᱞᱮ ᱣᱟᱨ ᱨᱮ ᱤᱭᱩᱡᱽ ᱞᱮᱱᱟ᱾ ᱱᱚᱰᱮ ᱚᱞ ᱟᱠᱟᱱ ᱫᱚ ᱚᱱᱮ, ᱱᱚᱣᱟ ᱫᱚ ᱨᱚᱠᱮᱴ ᱞᱚᱧᱪᱟᱨ᱾ ᱱᱚᱣᱟ ᱫᱚ ᱨᱚᱠᱮᱴ ᱞᱚᱧᱪᱟᱨ᱾ ᱢᱟᱢᱟ, ᱦᱟᱱᱮ ᱪᱮᱫ ᱧᱮᱞ ᱢᱮ᱾ ᱢᱟᱢᱟ, ᱚᱠᱚᱭ ᱴᱷᱮᱱ ᱦᱮᱡ ᱠᱟᱱᱟᱢ? ᱮᱱᱮᱡ ᱠᱟᱱᱟ ᱩᱱᱤ, ᱵᱟᱝ ᱧᱮᱞᱚᱜ, ᱪᱟᱞᱟᱜ ᱥᱟᱱᱟᱭᱮ ᱠᱟᱱᱟ᱾ ᱵᱟᱝᱟ, ᱟᱹᱞᱤᱧ ᱧᱮᱞ ᱞᱮᱠᱷᱟᱱ ᱫᱚ ᱟᱫᱚ ᱚᱠᱚᱭ ᱦᱚᱸ ᱵᱟᱭ ᱧᱮᱞᱮᱫ ᱠᱚᱣᱟ᱾ ᱱᱚᱛᱮ ᱚᱱᱛᱮ ᱤᱫᱤᱭ ᱵᱤᱱ ᱟᱫᱚ᱾ ᱤᱧ ᱵᱟᱹᱧ ᱠᱚᱭᱚᱜ ᱟᱠᱟᱫ ᱯᱮᱭᱟ᱾ वो अगर रुकना है आज तो रुक जाना, मैं तो 8 बजे ᱫᱮ, ᱫᱮ, ᱫᱮ᱾ ᱫᱮ, ᱢᱟᱢᱟ᱾ ᱢᱟᱢᱟ, ᱯᱚᱯᱤ, ᱯᱚᱯᱤ, ᱯᱚᱯᱤ᱾ ᱦᱩᱴᱟᱹ ᱜᱮ ᱢᱤᱫᱴᱟᱝ ᱠᱟᱹᱠᱤ ᱥᱟᱞᱟᱜ ᱫᱮᱠᱷᱟ ᱞᱮᱱᱟᱞᱮ, ᱢᱟᱱᱮ ᱤᱧ ᱠᱟᱹᱠᱤ ᱦᱩᱭᱩᱜᱼᱟ ᱟᱨᱠᱤ, ᱢᱟᱥᱤ᱾ ᱛᱚ ᱦᱩᱴᱟᱹ ᱜᱮ ᱧᱟᱯᱟᱢ ᱦᱩᱭ ᱞᱮᱱᱟ, ᱛᱚ ᱠᱟᱹᱴᱤᱡ ᱨᱚᱯᱚᱲ ᱵᱟᱲᱟ ᱛᱮ ᱠᱟᱹᱴᱤᱡ ᱞᱮᱴ ᱮᱱᱟ᱾ ᱟᱫᱚ ᱱᱤᱛᱚᱜ ᱥᱮᱱᱚᱜ ᱠᱟᱱᱟᱞᱮ ᱱᱟᱦᱟᱜ ᱮᱠᱫᱚᱢ ᱵᱤᱪ ᱫᱷᱟᱨᱮ, ᱚᱠᱟᱨᱮ ᱡᱮ ᱢᱮᱞᱟᱴᱟ ᱮᱠᱪᱩᱭᱮᱞᱤ ᱵᱟᱹᱭᱥᱟᱹᱣ ᱠᱟᱱᱟ ᱱᱟ᱾ ᱦᱳᱭ᱾ ᱟᱨ ᱱᱤᱛᱚᱜ ᱧᱤᱫᱟᱹ, ᱢᱟᱱᱮ ᱧᱩᱛ ᱤᱫᱤᱜ ᱠᱟᱱᱟ᱾ ᱵᱷᱟᱵᱤᱭᱮᱫ ᱛᱟᱦᱮᱱᱟᱞᱤᱧ, ᱟᱹᱞᱤᱧ ᱜᱮ ᱞᱚᱜᱚᱱ ᱟᱠᱟᱱᱟᱞᱤᱧ, ᱫᱮᱠᱷᱞᱟ ᱠᱚ ᱡᱷᱚᱛᱚ ᱦᱳᱭ, ᱡᱷᱚᱛᱚ ᱦᱚᱲ ᱦᱮᱡ ᱠᱟᱛᱮ ᱧᱮᱞ ᱠᱟᱛᱮ ᱱᱤᱛᱚᱜ ᱨᱩᱣᱟᱹᱲ ᱠᱟᱱᱟ ᱠᱚ᱾ ᱠᱟᱹᱠᱤ ᱛᱟᱠᱚ ᱱᱟᱭ ᱡᱷᱚᱛᱚ ᱨᱩᱣᱟᱹᱲ ᱠᱟᱱᱟ ᱠᱚ᱾ ᱟᱨ ᱛᱚ ᱱᱚᱜᱼᱚᱭ ᱥᱟᱢᱟᱝ ᱥᱮᱫ ᱧᱮᱞ ᱛᱟᱵᱚᱱ ᱯᱮ, ᱱᱤᱛᱚᱜ ᱫᱚ, ᱱᱤᱛᱚᱜ ᱦᱚᱸ ᱧᱮᱞᱚᱜ ᱠᱟᱱᱟ᱾ ᱪᱚᱨᱚᱠ ᱫᱚ ᱢᱮᱫ ᱨᱮ ᱧᱮᱞᱚᱜ ᱠᱟᱱᱟ, ᱠᱮᱢᱮᱨᱟ ᱨᱮᱫᱚ ᱵᱟᱝ ᱠᱮᱢᱮᱨᱟ ᱨᱮ ᱟᱹᱣᱨᱤ ᱯᱷᱩᱴᱟ, ᱮᱠᱷᱚᱱᱳ ᱟᱞᱚ ᱢᱮᱱᱟᱜ ᱜᱮᱭᱟ᱾ ᱦᱳᱭ, ᱨᱩᱣᱟᱹᱲ ᱡᱚᱠᱷᱚᱱ ᱦᱟᱸᱜ ᱫᱮᱠᱷᱟᱜᱼᱟ᱾ ᱮᱭ, ᱟᱠᱮ ᱫᱮᱠᱷᱮ, ᱱᱩᱠᱤᱱ ᱜᱮ ᱧᱮᱞ ᱠᱮᱫ ᱵᱤᱱᱟ ᱠᱚ ᱛᱚ, ᱟᱫᱚ ᱧᱮᱞ ᱠᱤᱱᱟ ᱩᱱᱠᱤᱱ ᱫᱚ ᱱᱚᱜᱼᱚᱭ᱾ ᱱᱚᱰᱮ ᱜᱚᱴᱟ ᱜᱮᱞᱮ ᱫᱟᱬᱟᱱ ᱠᱟᱱᱟ, ᱟᱞᱮ ᱢᱟ ᱰᱤᱭᱩᱴᱤ ᱟᱹᱣ᱾ ᱯᱷᱮᱨ ᱢᱤᱫ ᱦᱚᱲ ᱪᱤᱱᱦᱟᱹ ᱫᱮᱠᱷᱟᱭᱮᱱᱟ ᱠᱤᱱ, ᱱᱩᱠᱤᱱ ᱫᱚ ᱫᱟᱫᱟ ᱨᱮᱱ ᱜᱟᱛᱮ ᱠᱟᱱᱟ ᱠᱤᱱ, ᱫᱟᱫᱟ ᱨᱮᱱ ᱪᱤᱱᱦᱟᱹ ᱠᱟᱱᱟ ᱠᱚ᱾ ᱟᱨ ᱡᱮ ᱟᱹᱞᱤᱧ ᱠᱚ ᱪᱤᱱᱦᱟᱹᱣ ᱟᱠᱟᱫ ᱞᱤᱧᱟ ᱠᱚ ᱱᱚᱣᱟ ᱵᱷᱤᱰᱤᱭᱳ ᱢᱟᱫᱽᱫᱷᱚᱢ ᱨᱮ, ᱫᱟᱫᱟ ᱦᱚᱸ, ᱫᱟᱫᱟ ᱤᱧ ᱥᱟᱞᱟᱜ ᱫᱟᱬᱟᱱ ᱜᱮᱭᱟ, ᱛᱚ ᱩᱱᱤ ᱦᱚᱸ ᱪᱤᱱᱦᱟᱹᱣ ᱟᱠᱟᱫ ᱞᱤᱧᱟ ᱠᱚ᱾ ᱱᱚᱝᱠᱟ ᱪᱤᱱᱦᱟᱹᱣ ᱫᱚ ᱚᱰᱚᱠᱚᱜ ᱜᱮᱭᱟ ᱠᱚ᱾ ᱟᱹᱞᱤᱧ ᱜᱮ ᱱᱚᱜᱼᱚᱭ ᱚᱠᱟ ᱥᱮᱱ ᱦᱚᱸ ᱵᱟᱹᱞᱤᱧ ᱚᱰᱚᱠᱚᱜ ᱜᱮᱭᱟ, ᱟᱹᱞᱤᱧ ᱫᱚ ᱵᱟᱠᱚ ᱵᱟᱲᱟᱭ ᱫᱟᱲᱮᱭᱟᱜᱼᱟ᱾ ᱚᱱᱟ ᱧᱮᱞ ᱞᱮᱜᱼᱟ ᱯᱮ ᱥᱮ ᱵᱟᱝᱟ, ᱥᱚᱫᱮᱥᱤ ᱢᱮᱞᱟ ᱨᱮ ᱱᱚᱣᱟ ᱠᱚ ᱛᱟᱦᱮᱸ ᱞᱮᱱᱟ? ᱢᱤᱫ ᱡᱟᱭᱜᱟ ᱫᱮᱠᱷᱟ ᱠᱚ ᱵᱮᱥ ᱞᱮᱠᱟ᱾ बोलो जय जगन्नाथ स्वामी की। Hello, hello, hello. Each and everyone, ଯୋଉମାନେ ବାଉଣ୍ଡ୍ରି ବାହାରେ ବି ଅଛନ୍ତି, ପ୍ଲିଜ୍। बोलो जय जगन्नाथ स्वामी की। बोलो जय जगन्नाथ स्वामी की। Thank you, thank you so much. ତ ସମସ୍ତେ ବସି। Check, check everyone. Please, female microphone, female microphone, female microphone, please. ᱢᱮᱞᱟ ᱫᱚ, ᱦᱳᱭ᱾ ᱢᱮᱞᱟ ᱫᱚ ᱡᱟᱹᱥᱛᱤ ᱥᱮᱬᱟ ᱫᱚ ᱵᱟᱝᱟ, ᱟᱨ ᱚᱱᱟ ᱯᱨᱳᱜᱨᱟᱢ ᱜᱮ ᱦᱩᱭᱩᱜ ᱜᱮᱭᱟ, ᱯᱷᱮᱥᱴᱤᱵᱷᱟᱞ, ᱚᱱᱟᱜᱮ ᱯᱨᱳᱜᱨᱟᱢ ᱠᱚᱜᱮ ᱦᱩᱭᱩᱜ ᱜᱮᱭᱟ, ᱚᱱᱟ ᱠᱚᱜᱮ ᱧᱮᱞ ᱞᱟᱹᱜᱤᱫ ᱦᱤᱡᱩᱜ ᱜᱮᱭᱟ ᱠᱚ᱾ ᱟᱨ ᱟᱹᱞᱤᱧ ᱫᱚ ᱱᱟᱦᱟᱜ ᱵᱟᱹᱞᱤᱧ ᱛᱟᱦᱮᱱᱟᱞᱤᱧ, ᱪᱮᱫᱟᱜ ᱟᱹᱰᱤ ᱰᱮᱨᱤᱜ ᱟᱹᱞᱤᱧ ᱱᱟᱦᱟᱜ᱾ ᱡᱟᱦᱟᱸ ᱱᱚᱣᱟ ᱢᱮᱞᱟ ᱠᱚ ᱫᱟᱬᱟ ᱵᱟᱲᱟ ᱠᱟᱛᱮ ᱜᱮ ᱩᱴᱷᱟᱹᱜ ᱟᱹᱞᱤᱧ ᱱᱟᱦᱟᱜ᱾ ᱪᱚᱞᱚ, ᱫᱤᱫᱤ, ᱚᱱᱟ ᱯᱩᱛᱩᱞ ᱫᱚᱠᱟᱱ ᱥᱮᱱ ᱪᱚᱞᱚ ᱥᱮ ᱫᱮᱠᱷᱤ᱾ ᱪᱚᱨᱚᱠ ᱜᱮ᱾ ᱢᱟᱢᱟ, ᱚᱠᱟᱴᱟᱜ ᱦᱟᱛᱟᱭᱟᱢ? ᱚᱠᱟ ᱥᱮᱱ ᱠᱚᱭᱚᱜᱟᱢ? ᱮᱭ, ᱚᱠᱟ ᱦᱟᱛᱟᱭᱟᱢ? ᱢᱟᱢᱟ, ᱟᱢ ᱜᱮ ᱛᱚ ᱯᱩᱛᱩᱞ ᱞᱮᱠᱟ ᱧᱮᱞᱚᱜ ᱠᱟᱱᱟᱢ᱾ ᱟᱪᱪᱷᱟ᱾ ᱛᱤᱱᱟᱹᱜ ᱠᱟᱛᱮ? 300 ᱥᱮ 300 ᱛᱟᱞᱟ ᱞᱟᱹᱭ ᱠᱮᱭᱟ, ᱥᱮᱬᱟ ᱵᱟᱞᱟ᱾ ᱱᱚᱣᱟ 250, ᱦᱟᱱᱟ 200᱾ ᱠᱤᱨᱤᱧᱟᱭᱟᱢ ᱥᱮ ᱟᱫᱚ? ᱵᱟᱝ, ᱤᱧ ᱫᱚ ᱵᱟᱝ᱾ ᱦᱟᱛᱟᱭᱟᱢ ᱢᱟᱢᱟ? ᱛᱚ ᱱᱚᱰᱮ ᱠᱷᱟᱹᱞᱤ ᱵᱮᱜᱽ ᱫᱚᱠᱟᱱ ᱟᱨ ᱯᱩᱛᱩᱞ ᱫᱚᱠᱟᱱ ᱜᱮ ᱡᱟᱹᱥᱛᱤ ᱢᱮᱱᱟᱜᱼᱟ᱾ ᱦᱳᱭ, ᱱᱚᱛᱮ ᱨᱮ ᱱᱚᱣᱟ ᱫᱚ ᱱᱩᱠᱩ ᱫᱚ ᱯᱟᱨᱢᱟᱱᱮᱱᱴ ᱵᱟᱞᱟ᱾ ᱦᱳᱭ, ᱢᱟᱱᱮ ᱱᱚᱰᱮ ᱱᱚᱨᱢᱟᱞ ᱡᱚᱛᱚ ᱠᱷᱚᱱ ᱠᱚ ᱛᱟᱦᱮᱱ ᱜᱮᱭᱟ ᱠᱚ, ᱩᱱᱠᱩ ᱜᱮ 20 ᱫᱷᱟᱨᱮ ᱥᱤᱯᱴ ᱟᱠᱟᱫ ᱠᱚ᱾ ᱦᱳᱭ᱾ ᱦᱮᱸ᱾ ᱦᱮᱸ᱾ ଭଲ ଅଛି, ଭଲ ଅଛି। ᱛᱟᱨᱯᱚᱨᱮ ᱟᱢ ᱠᱩᱞᱤᱭᱮ ᱢᱮ᱾ ତୁମେ କେମିତି ଅଛନ୍ତି? ଭଲ ଅଛି ଆମେ ବି। ᱱᱩᱠᱤᱱ ᱵᱟᱨ ᱦᱚᱲ ᱜᱮ ᱳᱭᱮᱥᱴ ᱵᱮᱝᱜᱚᱞ ᱠᱷᱚᱱ, ᱟᱨ ᱱᱩᱭ ᱫᱚ ᱩᱲᱤᱭᱟ ᱪᱮᱫ ᱦᱩᱭ ᱠᱮᱜᱼᱟ, ᱟᱨ ᱱᱩᱭ ᱦᱚᱸ ᱞᱟᱹᱭᱟᱭ ᱪᱮᱫ ᱟᱠᱟᱫ, ᱚᱱᱟᱜᱮ ᱴᱮᱥᱴ ᱦᱚᱪᱚᱭᱮᱫ ᱠᱤᱱ ᱡᱮ ᱪᱮᱫ ᱛᱤᱱᱟᱹᱜ ᱪᱮᱫ ᱟᱠᱟᱫ ᱠᱤᱱ᱾ ᱩᱱᱤ ᱫᱚ ᱮᱠᱪᱩᱭᱮᱞᱤ ᱡᱚᱛᱚ ᱦᱚᱲ ᱥᱟᱞᱟᱜ ᱛᱟᱦᱮᱱ ᱜᱮᱭᱟ ᱥᱮ, ᱨᱚᱲ ᱨᱚᱲ ᱛᱮ᱾ ᱠᱩᱥᱤ ᱠᱟᱱᱟᱢ? 650᱾ ᱮᱭ, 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 ᱮᱭ᱾ ᱦᱟᱨᱴ ᱯᱷᱮᱞ ᱦᱚᱪᱚᱧᱟᱢ᱾ 650᱾ ᱪᱚᱨᱚᱠ ᱫᱚ ᱧᱮᱞᱚᱜ ᱠᱟᱱᱟ ᱜᱮ᱾ ᱟᱫᱚ ᱱᱤᱭᱟᱹ ᱱᱟᱣᱟ ᱜᱮ ᱨᱤᱥᱮᱱᱴ ᱜᱮ ᱥᱳᱱᱟ ᱢᱟ ᱵᱮᱜᱽ ᱜᱤᱯᱷᱴ ᱟᱠᱟᱫᱤᱧᱟᱭ᱾ ᱛᱚ ᱚᱱᱟ ᱠᱟᱹᱴᱤᱡ ᱪᱩᱞᱩᱝ ᱢᱟᱨᱮ ᱞᱮᱜᱤᱧ, ᱛᱟᱨᱯᱚᱨ ᱦᱟᱛᱟᱣ ᱤᱧ ᱵᱷᱟᱜᱤ᱾ ᱦᱮᱸ, ᱴᱷᱤᱠ᱾ ᱠᱟᱴᱠᱚᱢ᱾ କିସ କରୁଛ ବେ? କାମ କରୁଛ ବି ତ ମୋବାଇଲ ଦେଖୁଛ ନା ବେ? ᱥᱳᱱᱟ, ᱠᱟᱴᱠᱚᱢ ᱡᱚᱢᱟᱢ? ମୋବାଇଲ କିସ ପାଇଁ ଦେଖୁଛ? ᱮ ᱢᱟᱢᱟ, ᱢᱮᱨᱚᱢ, ᱢᱮᱨᱚᱢ᱾ ᱦᱤᱡᱩᱜ᱾ ᱚᱱᱮ ᱩᱱᱤ ᱢᱮᱨᱚᱢ᱾ ᱢᱮᱨᱚᱢ ᱯᱟᱯᱤ ᱮᱢᱟᱭ ᱠᱟᱱᱟᱭ᱾ ᱛᱚ ᱚᱱᱠᱟ ᱢᱮᱞᱟ ᱠᱚᱫᱚ ᱱᱟᱦᱟᱜ ᱡᱟᱹᱥᱛᱤ ᱵᱟᱹᱪᱩᱜ, ᱡᱮᱦᱮᱛᱩ ᱱᱚᱜᱼᱚᱭ ᱞᱟᱦᱟ ᱵᱷᱤᱰᱤᱭᱳ ᱨᱮ ᱧᱮᱞ ᱟᱠᱟᱫ ᱯᱮ ᱥᱮ ᱵᱟᱝᱟ, ᱠᱩᱨᱰᱟ ᱢᱚᱦᱳᱛᱥᱚᱵ ᱪᱟᱞᱟᱣ ᱞᱮᱱᱟᱞᱮ, ᱚᱱᱟ ᱞᱟᱦᱟᱨᱮ ᱱᱚᱜᱼᱚᱭ ᱱᱤᱛᱚᱜ ᱟᱨ ᱯᱩᱱᱭᱟ ᱨᱮ ᱪᱟᱞᱩ ᱨᱮᱢᱩᱱᱟ ᱢᱚᱦᱳᱛᱥᱚᱵ ᱦᱩᱭᱩᱜ ᱞᱟᱹᱜᱤᱫ ᱥᱮ ᱪᱮᱫ, ᱛᱚ ᱯᱩᱨᱟᱹ ᱢᱮᱞᱟ ᱪᱮᱛᱟᱱ ᱨᱮ ᱢᱮᱞᱟ, ᱚᱱᱟ ᱠᱷᱟᱹᱛᱤᱨ ᱛᱮ ᱦᱚᱲ ᱡᱟᱹᱥᱛᱤ ᱵᱟᱹᱪᱩᱜ ᱠᱚᱣᱟ ᱟᱨ ᱢᱮᱞᱟ ᱦᱚᱸ ᱡᱟᱹᱥᱛᱤ ᱵᱟᱹᱪᱩᱜ᱾ ᱠᱷᱟᱹᱞᱤ ᱮᱠᱪᱩᱭᱮᱞᱤ ᱢᱟᱲᱟᱝ ᱫᱚ ᱱᱚᱰᱮ ᱟᱹᱰᱤ ᱜᱟᱱ ᱦᱚᱲᱚᱜ ᱠᱟᱱ ᱛᱟᱦᱮᱱᱟᱠᱚ ᱥᱚᱱᱤᱵᱟᱨ ᱨᱚᱵᱤᱵᱟᱨ, ᱡᱮᱦᱮᱛᱩ ᱪᱟᱵᱟᱜᱼᱟ ᱱᱟᱦᱟᱜ, ᱠᱤᱱᱛᱩ ᱧᱮᱞ ᱠᱮᱫᱟᱹᱧ ᱡᱮ ᱵᱟᱝᱟ, ᱚᱱᱠᱟ ᱦᱚᱸ ᱵᱷᱤᱲ ᱫᱚ ᱵᱟᱹᱪᱩᱜ, ᱡᱮᱛᱜᱮ ᱮᱠᱥᱯᱮᱠᱴᱮᱥᱚᱱ ᱛᱟᱦᱮᱸ ᱞᱮᱱᱟ᱾ ᱛᱚ ᱡᱟᱹᱥᱛᱤ ᱟᱫᱚ ᱵᱟᱵᱚᱱ ᱰᱮᱨᱤᱭᱟ, ᱵᱤᱞᱚᱢ ᱟᱵᱚ ᱱᱤᱛᱚᱜ ᱫᱚ᱾ ᱪᱟ ᱧᱮᱞ ᱧᱟᱢ ᱠᱮᱫ ᱟᱹᱰᱤ ᱫᱤᱱ ᱯᱚᱨᱮ᱾ ᱟᱹᱰᱤ ᱨᱟᱹᱜᱤ ᱩᱛᱟᱹᱨᱚᱜ ᱠᱟᱱᱟᱭ᱾ ᱟᱹᱰᱤ ᱪᱚᱨᱚᱠ ᱢᱟᱴᱷᱮᱨ ᱫᱷᱟᱨᱮ᱾ ᱳᱭ, ᱱᱚᱣᱟ ᱫᱚ ᱵᱟᱝ ᱧᱩ ᱫᱟᱲᱮᱭᱟᱜᱼᱟ᱾ ᱟᱡ ᱮ ᱧᱩᱭᱟ, ᱦᱮᱸ? ᱪᱟ ᱞᱟᱵᱷᱟᱨ ᱫᱚ ᱵᱟᱝ ᱠᱟᱹᱱᱟᱹᱧ, ᱛᱟᱣ ᱠᱟᱹᱴᱤᱡ ᱪᱩᱞᱩᱝ ᱨᱮᱭᱟᱲ ᱨᱮᱭᱟᱲ ᱧᱩ ᱥᱟᱱᱟ ᱠᱤᱫᱤᱧᱟ᱾ ᱨᱮᱭᱟᱲ ᱨᱮ ᱪᱟᱞᱟᱣ ᱦᱩᱭᱩᱜᱼᱟ ᱥᱮ, ᱵᱚᱰᱤ ᱞᱚᱞᱚ ᱤᱧ ᱠᱷᱟᱹᱛᱤᱨ᱾ ᱮ ᱵᱟᱵᱟ, ᱞᱚᱞᱚ ᱜᱮ᱾ ᱱᱚᱣᱟ ᱫᱚ ᱠᱟᱱᱟ ᱜᱤᱫᱽᱨᱟᱹ, ᱟᱹᱰᱤ ᱪᱚᱨᱚᱠ ᱪᱚᱨᱚᱠ ᱢᱮᱱᱟᱜᱼᱟ ᱩᱞᱮᱨ ᱡᱤᱱᱤᱥ᱾ ᱛᱤᱱᱟᱹᱜ ᱪᱚᱨᱚᱠ ᱧᱮᱞᱚᱜ ᱠᱟᱱᱟ᱾ ᱦᱳᱭ᱾ ᱦᱩᱰᱤᱧ ᱦᱩᱰᱤᱧ ᱦᱟᱴᱟᱜ᱾ ᱠᱟᱱᱟᱢ ᱥᱮ ᱪᱮᱫ? ᱦᱳᱭ, ᱚᱱᱟᱜᱮ ᱵᱷᱟᱵᱤ, ᱚᱠᱟ ᱟᱢ ᱜᱮ ᱪᱩᱡᱽ ᱠᱟᱛᱮ ᱮᱢᱟᱹᱧ ᱢᱮᱥᱮ᱾ ᱵᱷᱟᱵᱤ, ᱤᱧᱟᱹᱜ ᱟᱭᱰᱤᱭᱟ ᱵᱟᱹᱱᱩᱜᱼᱟ᱾ ᱱᱟ? ᱢᱟᱭᱟ᱾ ᱥᱳᱱᱟ ᱜᱮ ᱢᱮᱛᱟᱭ ᱠᱟᱹᱱᱟᱹᱧ ᱢᱤᱫᱴᱮᱱ ᱪᱩᱡᱽ ᱟᱹᱧ ᱢᱮ᱾ ᱢᱮᱞᱟ ᱠᱷᱚᱱ ᱨᱩᱣᱟᱹᱲ ᱦᱮᱡ ᱮᱱᱟᱞᱮ᱾ ᱟᱨ ᱱᱤᱭᱟᱹ ᱵᱟᱨ ᱢᱮᱞᱟ ᱨᱮ ᱡᱟᱹᱥᱛᱤ ᱪᱮᱫ ᱫᱚ ᱵᱟᱝ ᱠᱤᱨᱤᱧ ᱟᱠᱟᱫᱟᱹᱧ᱾ ᱚᱱᱠᱟ ᱠᱷᱟᱥ ᱪᱮᱫ ᱫᱚ ᱵᱟᱝ ᱛᱟᱦᱮᱸ ᱞᱮᱱᱟ, ᱡᱷᱚᱛᱚ ᱡᱟᱭᱜᱟ ᱨᱮ ᱥᱮᱢ ᱜᱮ ᱛᱟᱦᱮᱸ ᱞᱮᱱᱟ᱾ ᱚᱸᱰᱮ ᱢᱮᱞᱟ ᱨᱮ ᱫᱚᱠᱟᱱ ᱜᱮ ᱵᱟᱝ ᱛᱟᱦᱮᱸ? ᱦᱚᱸ, ᱫᱚᱠᱟᱱ ᱜᱮ ᱵᱟᱝ ᱛᱟᱦᱮᱸ ᱞᱮᱱᱟ, ᱠᱷᱟᱹᱞᱤ ᱚᱱᱟ ᱵᱮᱜᱽ ᱫᱚᱠᱟᱱ ᱛᱟᱦᱮᱸ ᱞᱮᱱᱟ᱾ ᱟᱨ ᱵᱮᱜᱽ ᱡᱟ ᱨᱮᱴ ᱞᱟᱹᱭᱮᱫ ᱛᱟᱦᱮᱱᱟ᱾ ᱛᱚ ᱱᱚᱜᱼᱚᱭ ᱱᱚᱝᱠᱟ ᱵᱩᱜᱟᱰᱤ ᱚᱱᱠᱟ ᱞᱟᱹᱭ ᱞᱮᱠᱷᱟᱱ ᱤᱧ ᱵᱟᱝ ᱟᱹᱜᱩ ᱠᱤᱧ᱾ ᱢᱚᱱᱮ ᱫᱚ ᱚᱱᱛᱮ ᱨᱮᱜᱮ ᱛᱟᱦᱮᱸ ᱞᱮᱱᱟ ᱡᱮ᱾ ᱵᱟᱝᱟ, ᱚᱱᱠᱟ ᱫᱚ ᱵᱟᱝᱟ, ᱚᱱᱟᱴᱟᱜ ᱠᱩᱥᱤ ᱠᱟᱹᱱᱟᱹᱧ, ᱚᱱᱠᱟ ᱫᱚ ᱟᱞᱚᱢ ᱞᱟᱹᱭᱟ᱾ ᱟᱨ ᱱᱚᱜᱼᱚᱭ ᱧᱮᱞ ᱛᱟᱵᱚᱱ ᱯᱮ, ᱱᱚᱣᱟ ᱵᱩᱜᱟᱰᱤ ᱤᱭᱟᱨᱤᱝ ᱞᱟᱹᱭ ᱜᱮᱭᱟ ᱠᱚ ᱢᱚᱱᱮ ᱦᱚᱭ, ᱵᱩᱜᱟᱰᱤ ᱥᱮ ᱪᱮᱫ ᱞᱟᱹᱭ ᱜᱮᱭᱟ ᱠᱚ᱾ ᱛᱚ ᱯᱷᱟᱥᱴ ᱴᱟᱭᱤᱢ ᱴᱨᱟᱭ ᱤᱧ ᱱᱟ, ᱪᱮᱠᱟ ᱤᱧᱟᱹᱜ ᱞᱩᱛᱩᱨ ᱨᱮ ᱦᱩᱭᱩᱜ ᱛᱤᱧᱟ ᱥᱮ ᱵᱟᱝ ᱵᱟᱰᱟᱭᱟᱹᱧ, ᱠᱤᱱᱛᱩ 50 ᱴᱟᱠᱟ ᱠᱟᱛᱮ ᱦᱟᱛᱟᱣ ᱠᱮᱜᱼᱟᱭ᱾ ᱛᱚ ᱤᱧ ᱥᱚᱥᱛᱟ ᱞᱮᱠᱟ ᱜᱮ ᱵᱩᱡᱷᱟᱹᱣ ᱠᱮᱜᱼᱟᱹᱧ, ᱠᱟᱨᱚᱱ ᱢᱮᱥᱳ ᱨᱮ ᱢᱟ 100 ᱪᱮᱛᱟᱱ ᱨᱮ ᱛᱟᱦᱮᱸ ᱞᱮᱱᱟ, ᱥᱮᱢ ᱰᱤᱡᱟᱭᱤᱱ ᱠᱚᱜᱮ ᱛᱟᱦᱮᱸ ᱞᱮᱱᱟ᱾ ᱛᱚ ᱥᱚᱥᱛᱟ ᱢᱟ ᱵᱩᱡᱷᱟᱹᱣ ᱠᱮᱜᱼᱟᱹᱧ, ᱠᱤᱱᱛᱩ ᱤᱧ ᱢᱟᱱᱟᱱᱚᱜ ᱟᱹᱧ ᱥᱮ ᱵᱟᱝᱟ, ᱤᱧᱟᱹᱜ ᱞᱩᱛᱩᱨ ᱨᱮ ᱴᱷᱤᱠ ᱴᱷᱟᱠ ᱦᱩᱭᱩᱜᱼᱟ ᱥᱮ ᱵᱟᱝᱟ, ᱚᱱᱟ ᱠᱷᱟᱹᱛᱤᱨ ᱛᱮ ᱡᱟᱹᱥᱛᱤ ᱵᱟᱝ ᱟᱹᱜᱩ ᱞᱮᱜᱼᱟᱹᱧ᱾ ᱛᱚ ᱱᱚᱣᱟ ᱢᱤᱫᱴᱟᱝ ᱜᱮ ᱟᱹᱜᱩ ᱠᱟᱹᱧ, ᱟᱨ ᱵᱤᱴᱤ ᱞᱟᱹᱜᱤᱫ ᱪᱮᱫ ᱦᱚᱸ ᱵᱟᱝᱟ᱾ ᱟᱨ ᱱᱚᱜᱼᱚᱭ ᱧᱮᱞ ᱛᱟᱵᱚᱱ ᱯᱮ, ᱡᱟᱦᱟᱱᱟᱜ ᱠᱤᱨᱤᱧ ᱠᱮᱭᱟᱞᱮ ᱵᱟᱞᱮ ᱠᱤᱨᱤᱧ ᱠᱮᱭᱟᱞᱮ, ᱡᱚᱢᱟᱜ ᱡᱤᱱᱤᱥ ᱢᱟ ᱦᱤᱡᱩᱜᱼᱟ ᱥᱮ᱾ ᱱᱤᱛᱚᱜ ᱢᱟ ᱰᱟᱭᱮᱴ ᱠᱚ ᱵᱚᱱᱫ᱾ ᱛᱚ ᱪᱮᱫ ᱪᱮᱫ ᱟᱹᱜᱩ ᱠᱟᱜ ᱞᱤᱧ, ᱦᱟᱯᱮ ᱱᱚᱰᱮ ᱧᱮᱞ ᱛᱟᱵᱚᱱ ᱯᱮ᱾ ᱱᱚᱨᱢᱟᱞ᱾ ᱵᱟᱯᱨᱮ᱾ ᱵᱟᱯᱨᱮ, ᱩᱱᱟᱹᱜ ᱜᱟᱱ᱾ ᱟᱭᱳ᱾ ᱟᱢ ᱞᱟᱹᱜᱤᱫ ᱫᱚ ᱵᱟᱝ, ᱟᱢ ᱞᱟᱹᱜᱤᱫ ᱫᱚ ᱵᱟᱝᱟ᱾ ᱫᱟᱹᱲ ᱠᱟᱛᱮ ᱦᱤᱡᱩᱜ ᱠᱟᱱᱟ᱾ ᱟᱢ ᱞᱟᱹᱜᱤᱫ ᱫᱚ ᱵᱟᱝᱟ᱾ ᱵᱨᱟᱥ ᱠᱮᱜᱼᱟᱭ, ᱱᱤᱛᱚᱜ ᱫᱚ ᱡᱚᱢ ᱦᱤᱡᱩᱜ ᱠᱟᱱᱟᱭ᱾ ᱡᱚᱢ ᱞᱟᱹᱜᱤᱫ᱾ ᱟᱢ ᱦᱚᱸ ᱡᱚᱢᱟᱢ? ᱟᱢ ᱦᱚᱸ ᱡᱚᱢᱟᱢ? ᱟᱭᱳ ᱢᱟᱢᱟ, ᱴᱮᱥᱴᱤ, ᱴᱮᱥᱴᱤ᱾ ᱛᱚ ᱦᱳᱭ, ᱱᱚᱣᱟ ᱫᱚ ᱥᱟᱢᱳᱥᱟ, ᱪᱟᱣᱢᱤᱱ ᱥᱟᱢᱳᱥᱟ ᱠᱤ? ᱦᱳᱭ᱾ ᱵᱷᱤᱛᱨᱤ ᱨᱮ ᱪᱟᱣᱢᱤᱱ ᱢᱮᱱᱟᱜᱼᱟ᱾ ᱚᱱᱟ ᱠᱷᱟᱹᱛᱤᱨ ᱛᱮᱜᱮ ᱮᱠᱪᱩᱭᱮᱞᱤ ᱯᱩᱭᱥᱟᱹ ᱦᱟᱛᱟᱣ ᱠᱮᱜᱼᱟ᱾ ᱤᱧ ᱦᱚᱸ ᱞᱟᱹᱜᱤᱫ ᱞᱮ ᱤᱧ ᱦᱚᱸ᱾ ᱟᱨ ᱥᱮᱯ ᱦᱚᱸ ᱠᱟᱹᱴᱤᱡ ᱟᱞᱜᱟ ᱜᱮ ᱧᱮᱞᱚᱜ ᱠᱟᱱᱟ᱾ ᱦᱳᱭ, ᱦᱳᱭ, ᱦᱳᱭ᱾ ᱟᱨ ᱥᱟᱶᱛᱮ ᱟᱹᱞᱩ ᱪᱚᱯ᱾ ᱟᱹᱞᱩ ᱪᱚᱯ ᱦᱚᱸ ᱵᱟᱝᱟ, ᱯᱚᱱᱤᱨ ᱪᱚᱯ᱾ ᱯᱚᱱᱤᱨ ᱪᱚᱯ? ᱦᱳᱭ᱾ ᱩᱱᱟᱹᱜ ᱠᱤᱥᱟᱹᱬ ᱮᱱᱟ ᱞᱟᱝ? ᱦᱮᱸ᱾ ᱯᱚᱱᱤᱨ ᱪᱚᱯ, ᱪᱟᱣᱢᱤᱱ, ᱥᱟᱢᱳᱥᱟ, ᱱᱚᱣᱟ ᱠᱚ ᱡᱚᱢᱮᱜᱼᱟ ᱞᱟᱝ᱾ ᱛᱚ ᱴᱷᱤᱠ ᱜᱮᱭᱟ, ᱮᱠᱪᱩᱭᱮᱞᱤ ᱚᱯᱥᱚᱱ ᱵᱟᱝ ᱛᱟᱦᱮᱸ ᱞᱮᱱᱟ, ᱫᱚᱠᱟᱱ ᱦᱚᱸ ᱵᱟᱝ ᱛᱟᱦᱮᱸ ᱞᱮᱱᱟ᱾ ᱦᱳᱭ, ᱞᱟᱥᱴ ᱦᱤᱡᱩᱜ ᱥᱚᱢᱚᱭ ᱟᱞᱮᱭᱟᱜ ᱪᱷᱚᱠ ᱠᱚᱨᱮ ᱜᱮ ᱱᱚᱣᱟ ᱫᱚᱠᱟᱱ ᱛᱟᱦᱮᱸ ᱞᱮᱱᱟ᱾ ᱛᱚ ᱛᱮᱦᱮᱧᱟᱜ ᱵᱷᱤᱰᱤᱭᱳ ᱨᱮ ᱱᱚᱰᱮ ᱜᱮ ᱢᱩᱪᱟᱹᱫ ᱠᱮᱭᱟᱞᱮ ᱱᱟᱦᱟᱜ᱾ ᱪᱮᱠᱟ ᱵᱩᱡᱷᱟᱹᱣ ᱠᱮᱭᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱱᱮ, ᱛᱤᱱᱟᱹᱜ ᱤᱭᱟᱹᱭᱟᱢ? ᱱᱮ, ᱱᱮ, ᱦᱟᱹᱱᱤ, ᱦᱟᱹᱱᱤ᱾ ᱟᱭᱳ᱾ ᱱᱮ᱾ ᱩᱱᱤ ᱟᱨ ᱵᱟᱭ ᱫᱟᱲᱮᱭᱟᱜ ᱠᱟᱱᱟ ᱱᱤᱛᱚᱜ᱾ ᱦᱳᱭ᱾ ᱟᱨ ᱱᱚᱣᱟ ᱵᱷᱤᱰᱤᱭᱳ ᱨᱮ ᱱᱚᱰᱮ ᱜᱮ ᱢᱩᱪᱟᱹᱫ ᱠᱮᱭᱟᱞᱮ᱾ ᱪᱮᱠᱟ ᱵᱩᱡᱷᱟᱹᱣ ᱠᱮᱭᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ ᱟᱨ ᱥᱮᱭᱟᱨ, ᱥᱟᱵᱥᱠᱨᱟᱭᱤᱵ ᱟᱞᱚᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱵᱚᱱ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱴᱟᱴᱟ᱾ ᱢᱟᱢᱟ, ᱴᱟᱴᱟ᱾ ᱥᱟᱹᱜᱩᱱ ᱧᱤᱫᱟᱹ᱾